ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱸᱜᱮ ᱦᱚᱲᱛᱮ ᱵᱷᱚᱨᱚᱢ ᱱᱟᱥᱟᱣ ᱜᱚᱡ ᱠᱟᱛᱮ ᱫᱟᱨᱮ ᱨᱮᱠᱚ ᱟᱠᱟ ᱠᱟᱫᱮᱭᱟ ᱵᱟᱹᱦᱩᱲᱤᱭᱟᱹ᱾ ᱫᱤᱱᱟᱹᱢ ᱫᱤᱱ ᱨᱮᱱᱟᱜ ᱠᱷᱚᱵᱚᱨ ᱠᱟᱜᱚᱡᱽ ᱟᱨ ᱥᱮ ᱴᱤᱵᱷᱤ ᱪᱮᱱᱮᱞ ᱠᱷᱩᱞᱟᱹᱣ ᱞᱮᱠᱷᱟᱱ ᱜᱮ ᱵᱷᱚᱨᱚᱢ ᱱᱟᱥᱟᱣ ᱟᱨ ᱜᱚᱡ ᱜᱩᱨᱩᱜ ᱨᱮᱱᱟᱜ ᱠᱷᱚᱵᱚᱨ ᱟᱸᱡᱚᱢ ᱧᱟᱢᱚᱜᱼᱟ᱾ ᱡᱟᱹᱥᱛᱤ ᱠᱷᱟᱱ ᱡᱟᱹᱥᱛᱤ ᱟᱹᱫᱤᱵᱟᱹᱥᱤ ᱥᱟᱱᱛᱟᱲ ᱠᱩᱲᱤ ᱟᱨ ᱵᱟᱹᱦᱩᱲᱤᱭᱟᱹ ᱠᱚ ᱪᱮᱛᱟᱱ ᱦᱩᱭᱩᱜ ᱠᱟᱱ ᱨᱮᱱᱟᱜ᱾ ᱯᱟᱨᱚᱢᱮᱱ 24 ᱡᱟᱱᱩᱣᱟᱨᱤ ᱵᱤᱨᱵᱷᱩᱢ ᱡᱮᱞᱟ ᱨᱮᱱᱟᱜ ᱥᱟᱭᱛᱷᱤᱭᱟ ᱛᱷᱟᱱᱟ ᱟᱦᱢᱮᱫᱯᱩᱨ ᱯᱷᱟᱹᱲᱤ ᱛᱟᱵᱮ ᱨᱮ ᱢᱮᱱᱟᱜ ᱠᱟᱜᱟ ᱥᱚᱨᱢᱚᱱ ᱰᱟᱸᱜᱟ ᱟᱹᱛᱩ ᱨᱮ ᱟᱹᱰᱤ ᱵᱮᱵᱟᱹᱲᱤᱡ ᱜᱷᱚᱴᱚᱱᱟ ᱜᱷᱚᱴᱟᱣ ᱟᱠᱟᱱ ᱵᱷᱚᱨᱚᱢ ᱱᱟᱥᱟᱣ ᱠᱟᱛᱮ ᱜᱚᱡ ᱟᱠᱟᱫᱮ ᱨᱮᱱ ᱚᱲᱟᱜ ᱨᱮᱱ ᱠᱚ ᱞᱟᱹᱭ ᱟᱠᱟᱫᱟ᱾ ᱵᱤᱞᱚᱢ ᱛᱮ ᱟᱸᱡᱚᱢ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱵᱷᱩᱢ ᱡᱮᱞᱟ ᱪᱟᱸᱜᱟ ᱯᱤᱲ ᱯᱟᱨᱜᱟᱱᱟ ᱟᱨ ᱛᱚᱞᱞᱟᱴ ᱨᱮᱱ ᱠᱟᱹᱢᱤᱭᱟᱹ ᱠᱚ ᱠᱟᱜᱟᱥ ᱦᱚᱨᱢᱚᱱ ᱰᱟᱸᱜᱟ ᱟᱹᱛᱩ ᱪᱟᱞᱟᱣ ᱠᱟᱛᱮ ᱡᱷᱚᱛᱚ ᱞᱮᱠᱟᱱ ᱜᱚᱲᱚ ᱥᱚᱯᱚᱦᱚᱫ ᱞᱟᱹᱜᱤᱫ ᱵᱩᱫ ᱵᱟᱛᱞᱟᱣ ᱟᱨ ᱫᱩᱥᱤ ᱠᱚ ᱯᱷᱟᱹᱥᱤ ᱨᱮ ᱟᱵ ᱠᱚ ᱞᱟᱹᱜᱤᱫ ᱟᱹᱭᱤᱱ ᱨᱮᱱᱟᱜ ᱛᱤ ᱥᱟᱵ ᱠᱟᱛᱮ ᱜᱚᱲᱚ ᱨᱮᱠᱚ ᱛᱟᱦᱮᱱᱟ ᱢᱮᱱᱛᱮ ᱨᱤᱠᱟᱹ ᱟᱠᱟᱫᱟ ᱠᱚ, ᱥᱮᱴᱮᱨ ᱛᱟᱦᱮᱸ ᱠᱟᱱ ᱡᱮᱞᱟ ᱯᱟᱨᱟᱱᱤᱠ ᱮ ᱞᱟᱹᱭ ᱟᱠᱟᱫᱟ᱾ ᱵᱷᱟᱨᱚᱛ ᱫᱤᱥᱚᱢ ᱨᱮ ᱱᱩᱱᱟᱹᱜ ᱠᱚᱰᱨᱟ ᱟᱹᱱ ᱛᱟᱦᱮᱱ ᱠᱟᱛᱮ ᱨᱮᱦᱚᱸ ᱪᱮᱫᱟᱜ ᱫᱩᱥᱤ ᱠᱚ ᱠᱚᱲᱟᱢ ᱚᱥᱟᱨ ᱠᱟᱛᱮ ᱫᱟᱬᱟᱱ ᱠᱟᱱᱟ ᱠᱚ? ᱠᱩᱠᱞᱤ ᱨᱟᱠᱟᱵ ᱠᱟᱱᱟ ᱯᱩᱞᱤᱥ ᱯᱨᱚᱥᱟᱥᱚᱱ ᱪᱮᱛᱟᱱ, ᱪᱮᱫᱟᱜ ᱥᱮ ᱱᱤᱛ ᱦᱟᱹᱵᱤᱡ ᱚᱱᱠᱟᱱ ᱠᱟᱹᱢᱤ ᱵᱟᱝ ᱧᱮᱞᱚᱜᱚᱜ ᱠᱟᱱᱛᱮ᱾ ᱵᱟᱰᱟᱭ ᱧᱟᱢᱚᱜ ᱠᱟᱱᱟ, ᱵᱷᱚᱨᱚᱢ ᱱᱟᱥᱟᱣ ᱠᱟᱛᱮ ᱜᱚᱡ ᱟᱠᱟᱫᱮ ᱵᱟᱹᱦᱩᱲᱤᱭᱟᱹ ᱨᱮᱱ ᱚᱲᱟᱜ ᱦᱚᱲ ᱯᱷᱟᱹᱲᱤ ᱨᱮ ᱦᱚᱦᱚ ᱠᱟᱛᱮ ᱫᱷᱟᱢᱠᱟᱣ ᱟᱠᱟᱫᱮ ᱨᱮᱱᱟᱜ᱾ ᱢᱮᱱᱠᱷᱟᱱ ᱢᱚᱦᱚᱨ ᱨᱮᱱ ᱪᱟᱞᱟᱣ ᱠᱟᱛᱮ ᱯᱩᱞᱤᱥ ᱯᱨᱚᱥᱟᱥᱚᱱ ᱠᱚ ᱞᱟᱹᱭᱮᱫ ᱠᱟᱱᱟ, ᱵᱟᱝᱢᱟ ᱡᱷᱚᱛᱚ ᱞᱮᱠᱟᱱ ᱜᱚᱲᱚ ᱥᱚᱯᱚᱦᱚᱫ ᱟᱨ ᱫᱩᱥᱤ ᱠᱚ ᱠᱚᱰᱨᱟ ᱥᱟᱡᱟᱣ ᱧᱟᱢ ᱞᱟᱹᱜᱤᱫ ᱠᱟᱹᱢᱤ ᱞᱟᱦᱟ ᱟᱠᱟᱫᱟ᱾ ᱱᱚᱰᱮ ᱜᱮ ᱢᱟᱨᱟᱝ ᱠᱩᱠᱞᱤ, ᱛᱚᱵᱮ ᱠᱷᱟᱱ ᱪᱮᱫᱟᱜ ᱫᱩᱥᱤ ᱥᱮᱸᱫᱽᱨᱟ ᱵᱟᱝ ᱫᱷᱟᱲᱟ ᱫᱷᱟᱲᱤ ᱦᱩᱭᱩᱜ ᱠᱟᱱᱟ? ᱪᱮᱫᱟᱜ ᱧᱩᱛᱩᱢ ᱛᱮ ᱩᱰᱩᱠ ᱠᱟᱛᱮ ᱦᱚᱲ ᱟᱲᱮ ᱦᱚᱭ ᱠᱚ ᱡᱚᱢ ᱠᱟᱱᱟ? ᱛᱚᱞᱞᱟᱴ ᱯᱟᱨᱜᱟᱱᱟ ᱟᱨ ᱟᱹᱛᱩ ᱪᱮᱫ ᱠᱚ ᱞᱟᱹᱭ ᱟᱠᱟᱫᱟ? ᱛᱤᱦᱤᱧ ᱡᱟᱦᱟᱸ ᱟᱢᱟᱜ ᱚᱲᱟᱜ ᱦᱚᱲ ᱨᱮᱱ ᱦᱚᱲ ᱪᱮᱛᱟᱱ ᱨᱮ ᱦᱩᱭᱱᱟ, ᱛᱚᱵᱮ ᱱᱚᱣᱟ ᱞᱮᱠᱟᱛᱮ ᱪᱮᱫ ᱮᱢ ᱢᱚᱱᱮᱭᱮᱫᱟ? ᱱᱚᱣᱟᱧ ᱢᱚᱱᱮᱭᱮᱫᱟ, ᱚᱱᱟ ᱠᱟᱹᱢᱤᱧ ᱪᱟᱞᱟᱣ ᱞᱮᱱᱟ, ᱫᱟᱠᱟ ᱵᱟᱠᱚ ᱤᱫᱤᱭᱟᱹᱧ ᱠᱟᱱ ᱛᱤᱧ ᱦᱮᱡ ᱮᱱᱟ ᱚᱲᱟᱜ ᱛᱮ᱾ ᱟᱵᱟᱨ ᱠᱚ ᱚᱲᱟᱜ ᱨᱮ ᱦᱮᱡ ᱠᱟᱛᱮ ᱠᱚ ᱢᱤᱛᱟᱹᱧ ᱠᱟᱱᱟ, ᱫᱟᱠᱟᱭ ᱤᱫᱤ ᱠᱮᱫᱟ᱾ ᱟᱵᱟᱨ ᱢᱟᱴᱷ ᱠᱷᱚᱱ ᱨᱩᱣᱟᱹᱲ ᱦᱮᱡ ᱮᱱᱟ, ᱢᱮᱱᱫᱟᱹᱧ ᱚᱲᱟᱜ ᱨᱮ ᱵᱟᱹᱧ ᱧᱟᱢ ᱞᱮᱫᱮᱭᱟ᱾ ᱚᱸᱰᱮ ᱟᱵᱟᱨ ᱚᱲᱟᱜ ᱨᱮ ᱦᱮᱡ ᱠᱟᱛᱮᱧ ᱧᱮᱞ ᱠᱟᱫᱟ, ᱵᱟᱹᱱᱩᱭ ᱠᱟᱫᱮᱭᱟ, ᱫᱟᱠᱟᱧ ᱡᱚᱢ ᱠᱮᱫᱟ, ᱨᱮᱸᱜᱮᱡ ᱤᱫᱤᱧ ᱠᱟᱱᱟ᱾ ᱟᱫᱚ ᱱᱩᱭ ᱠᱚᱲᱟ ᱜᱤᱧ ᱠᱩᱞᱤᱭᱮᱫᱮ ᱠᱟᱱᱟ᱾ ᱩᱱᱤ ᱠᱚᱲᱟ ᱫᱚ ᱚᱠᱚᱭ ᱨᱮᱱ ᱠᱚᱲᱟ ᱠᱟᱱᱟᱭ? ᱤᱧ ᱨᱮᱱ ᱠᱚᱲᱟ ᱠᱟᱱ ᱜᱮᱭᱟᱭ, ᱤᱧ ᱨᱮᱱ ᱠᱟᱹᱴᱤᱡ ᱜᱮᱭᱟᱭ ᱩᱱᱤ ᱠᱚᱲᱟ᱾ ᱫᱤᱭᱟ ᱨᱩᱣᱟᱹᱲ ᱪᱟᱞᱟᱜ ᱠᱟᱱ ᱛᱟᱦᱮᱸ ᱤᱧ, ᱫᱤᱭᱟ ᱜᱟᱰᱟ ᱥᱮᱫ ᱦᱟᱱᱛᱮ ᱱᱟᱛᱮᱧ ᱠᱚᱭᱚᱜ ᱤᱫᱤᱭᱮᱫᱟ, ᱫᱤᱭᱟ ᱚᱱᱟ ᱥᱟᱲᱦᱟ ᱵᱩᱴᱟᱹ ᱨᱮᱠᱚ ᱫᱚᱨᱥᱚᱱ ᱠᱟᱫᱮᱭᱟ᱾ ᱫᱚᱨᱥᱚᱱ ᱠᱟᱛᱮ ᱚᱸᱰᱮ ᱠᱚ ᱨᱮᱯ ᱠᱟᱫᱮᱭᱟ, ᱜᱚᱡ ᱠᱟᱫᱮᱭᱟ ᱠᱚ᱾ ᱫᱤᱭᱟ ᱩᱱᱠᱩ ᱠᱚ ᱦᱚᱲ ᱪᱮᱛᱟᱱ ᱨᱮ ᱪᱮᱫ ᱦᱩᱭᱩᱜᱼᱟ? ᱡᱩᱫᱤ ᱟᱢ ᱱᱩᱠᱩ ᱡᱟᱦᱟᱸᱭ ᱟᱢ ᱢᱚᱱᱮᱭᱮᱫᱟ ᱡᱮ ᱫᱷᱚᱨᱥᱚᱱ ᱠᱟᱫᱮᱭᱟ ᱠᱚ, ᱟᱨ ᱚᱛᱷᱚᱪᱚ ᱠᱚ ᱢᱟᱨᱰᱟᱨ ᱠᱟᱫᱮᱭᱟ, ᱩᱱᱠᱩ ᱪᱮᱛᱟᱱ ᱨᱮ ᱟᱢ ᱪᱮᱫ ᱮᱢ ᱠᱷᱚᱡᱽ ᱠᱟᱱᱟ? ᱪᱮᱫ ᱤᱧ ᱠᱷᱚᱡᱽ ᱠᱟᱱᱟ? ᱩᱱᱠᱩ ᱡᱮᱱᱚ ᱤᱧ ᱥᱟᱹᱥᱛᱤ ᱠᱚ ᱧᱟᱢ, ᱩᱱᱠᱩ ᱥᱟᱹᱥᱛᱤ ᱠᱚ ᱧᱟᱢ ᱡᱮᱱᱚ᱾ ᱫᱤᱭᱮ ᱟᱢᱟᱜ ᱧᱩᱛᱩᱢ ᱫᱚ ᱤᱧ ᱪᱮᱫ? ᱡᱮᱢᱚᱱ ᱱᱤᱛᱚᱜ ᱠᱚ ᱨᱟᱜ ᱦᱚᱪᱚᱭᱤᱫᱤᱧ ᱠᱟᱱᱟ, ᱩᱱᱠᱩ ᱦᱚᱸ ᱡᱮᱱᱚ ᱚᱱᱠᱟ ᱠᱚ ᱨᱟᱜ᱾ ᱟᱢᱟᱜ ᱧᱩᱛᱩᱢ? ᱪᱷᱩᱛᱟᱹᱨ ᱦᱮᱢᱵᱨᱚᱢ᱾ ᱯᱟᱨᱜᱟᱱᱟ ᱵᱟᱵᱟ, ᱟᱯᱮ ᱛᱮᱦᱮᱧ ᱱᱚᱰᱮ ᱠᱟᱜᱟᱥ ᱦᱚᱨᱢᱚᱱᱰᱟᱸᱜᱟ ᱯᱮ ᱦᱮᱡ ᱠᱟᱱ, ᱪᱮᱫ ᱠᱷᱟᱹᱛᱤᱨ ᱯᱮ ᱦᱮᱡ ᱠᱟᱱᱟ? ᱦᱮᱸ, ᱡᱚᱦᱟᱨ ᱜᱮ᱾ ᱛᱮᱦᱮᱧ ᱟᱞᱮ ᱱᱚᱜᱼᱚᱭ ᱠᱟᱜᱟᱥ ᱦᱚᱨᱢᱚᱱᱰᱟᱸᱜᱟ ᱞᱮ ᱦᱮᱡ ᱟᱠᱟᱱᱟ, ᱥᱟᱸᱭᱛᱷᱤᱭᱟ ᱢᱩᱞᱩᱠ᱾ ᱱᱚᱰᱮ ᱟᱞᱮ ᱠᱷᱚᱵᱚᱨ ᱞᱮ ᱟᱸᱡᱚᱢ ᱠᱮᱫᱟ, ᱯᱷᱳᱱ ᱛᱮᱜᱮ ᱠᱷᱚᱵᱚᱨ ᱞᱮ ᱟᱸᱡᱚᱢ ᱠᱮᱫᱟ ᱡᱮ ᱵᱟᱝᱢᱟ ᱱᱚᱰᱮ ᱢᱤᱫᱴᱟᱝ ᱠᱩᱲᱤ ᱦᱚᱯᱚᱱ, ᱩᱱᱤ ᱨᱮᱯ ᱠᱟᱛᱮᱫ ᱠᱚ ᱜᱚᱡ ᱟᱠᱟᱫᱮᱭᱟ᱾ ᱟᱪᱪᱷᱟ᱾ ᱤᱱᱟᱹ ᱛᱟᱭᱚᱢ ᱫᱟᱨᱮ ᱨᱮᱠᱚ ᱟᱠᱟ ᱞᱮᱫᱮᱭᱟ᱾ ᱟᱫᱚ ᱟᱛᱳ ᱦᱚᱲ ᱡᱮᱵᱷᱟᱵᱮ ᱟᱞᱮ ᱴᱷᱮᱱ ᱨᱤᱯᱳᱨᱴ ᱠᱚ ᱮᱢ ᱟᱠᱟᱫᱟ, ᱛᱟᱛᱮ ᱱᱩᱭ ᱫᱚ ᱮᱠᱟᱞ ᱜᱚᱡ ᱠᱟᱛᱮᱫ ᱮᱴᱟᱜ ᱡᱟᱭᱜᱟ ᱨᱮ ᱱᱚᱰᱮ ᱚᱨ ᱟᱹᱜᱩ ᱠᱟᱛᱮᱫ ᱠᱚ ᱟᱠᱟᱣ ᱟᱠᱟᱫᱮᱭᱟ, ᱱᱚᱣᱟ ᱜᱮ ᱵᱟᱲᱟᱭ ᱧᱟᱢᱚᱜ ᱠᱟᱱᱟ᱾ ᱮᱵᱚᱝ ᱱᱚᱣᱟ ᱵᱟᱠᱷᱨᱟ ᱛᱮ ᱱᱤᱛ ᱫᱷᱟᱹᱵᱤᱡ ᱛᱮ ᱯᱩᱞᱤᱥ ᱡᱟᱦᱟᱸ ᱯᱚᱫᱚᱠᱷᱮᱯ ᱦᱟᱛᱟᱣ ᱠᱟᱛᱷᱟ ᱛᱟᱦᱮᱸ ᱠᱟᱱ ᱛᱟᱠᱚᱣᱟ, ᱟᱪᱪᱷᱟ, ᱚᱱᱟ ᱱᱤᱛ ᱫᱷᱟᱹᱵᱤᱡ ᱛᱮ ᱵᱟᱠᱚ ᱦᱟᱛᱟᱣ ᱟᱠᱟᱫᱟ, ᱥᱮ ᱚᱱᱠᱟᱱ ᱯᱚᱫᱚᱠᱷᱮᱯ ᱵᱟᱞᱮ ᱧᱮᱞ ᱧᱟᱢᱮᱫ ᱛᱟᱠᱚᱣᱟ᱾ ᱟᱫᱚ ᱦᱟᱸᱜ ᱱᱟᱜ ᱠᱷᱟᱱ ᱱᱚᱜᱼᱚᱭ ᱱᱤᱛᱚᱜ ᱟᱞᱮ ᱛᱷᱟᱱᱟ ᱨᱮ ᱪᱟᱞᱟᱜ ᱞᱮ ᱢᱚᱱᱮᱭᱮᱫᱟ᱾ ᱟᱫᱚ ᱡᱩᱫᱤ ᱯᱚᱫᱚᱠᱷᱮᱯ ᱵᱟᱠᱚ ᱦᱟᱛᱟᱣᱟ, ᱡᱚᱛᱷᱟᱡᱚᱛᱷᱚ ᱯᱚᱫᱚᱠᱷᱮᱯ ᱵᱟᱝ ᱦᱩᱭᱩᱜᱼᱟ, ᱛᱟᱦᱚᱞᱮ ᱠᱷᱟᱱ ᱫᱚ ᱯᱚᱨᱚᱵᱚᱨᱛᱤ ᱠᱟᱞᱮ ᱟᱞᱮ ᱱᱚᱣᱟ ᱵᱟᱠᱷᱨᱟ ᱛᱮ ᱟᱨᱚ ᱠᱚᱲᱟ ᱥᱴᱮᱯ ᱞᱮ ᱦᱟᱛᱟᱣᱟ᱾ ᱮᱵᱚᱝ ᱱᱚᱣᱟ ᱦᱚᱸᱧ ᱞᱟᱹᱭ ᱢᱮᱱᱫᱟ ᱡᱮ ᱡᱩᱫᱤ ᱟᱠᱚ ᱥᱴᱮᱯ ᱵᱟᱠᱚ ᱦᱟᱛᱟᱣᱟ, ᱥᱮ ᱚᱲᱟᱜ ᱨᱮᱱ ᱦᱚᱲ ᱡᱟᱦᱟᱸ ᱞᱮᱠᱟ ᱯᱩᱞᱤᱥ ᱠᱚ ᱦᱮᱠᱮᱞ ᱠᱚᱣᱟ, ᱦᱟᱨᱚᱱ ᱠᱚᱣᱟ ᱠᱚ, ᱛᱟᱦᱚᱞᱮ ᱠᱷᱟᱱ ᱟᱞᱮ ᱥᱟᱸᱭᱛᱷᱤᱭᱟ ᱛᱷᱟᱱᱟ ᱞᱮ ᱜᱷᱮᱨᱟᱣᱟ, ᱱᱚᱝᱠᱟ ᱢᱚᱱᱮ ᱦᱚᱸᱞᱮ ᱜᱚᱴᱟ ᱟᱠᱟᱫᱟ ᱟᱨᱠᱤ᱾ ᱛᱚᱵᱮ ᱟᱯᱮ ᱱᱩᱠᱩ ᱡᱟᱦᱟᱸᱭ ᱠᱚ ᱟᱯᱮ ᱯᱮ ᱢᱚᱱᱮᱭᱮᱫᱟ ᱠᱚ ᱢᱟᱨᱰᱟᱨ ᱟᱠᱟᱫ ᱠᱚᱣᱟ, ᱛᱚ ᱢᱟᱨᱰᱟᱨ ᱟᱠᱟᱫᱮᱭᱟ, ᱛᱚᱵᱮ ᱚᱱᱟ ᱞᱮᱠᱟᱛᱮ ᱡᱟᱦᱟᱸᱭ ᱢᱟᱨᱰᱟᱨ ᱠᱚ ᱩᱱᱠᱩ ᱪᱮᱛᱟᱱ ᱨᱮ ᱪᱮᱫ ᱟᱯᱮ ᱯᱮ ᱤᱭᱟᱹᱭᱮᱫᱟ? ᱦᱮᱸ, ᱚᱱᱟ ᱢᱟ ᱚᱵᱚᱥᱥᱳᱭ ᱠᱟᱱ ᱜᱮ᱾ ᱡᱟᱦᱟᱸ ᱟᱛᱳ ᱨᱮᱱ ᱦᱚᱲ ᱠᱚ ᱴᱷᱮᱡ ᱥᱮ ᱡᱟᱦᱟᱸᱭ ᱯᱳᱭᱞᱳ ᱠᱚ ᱧᱮᱞ ᱞᱮᱫᱮᱭᱟ ᱱᱩᱭ ᱜᱚᱡ ᱦᱚᱲ, ᱩᱱᱠᱩᱣᱟᱜ ᱡᱟᱦᱟᱸ ᱠᱟᱛᱷᱟ, ᱚᱸᱰᱮ ᱠᱷᱚᱡ ᱜᱮ ᱵᱟᱲᱟᱭ ᱧᱟᱢᱚᱜ ᱠᱟᱱᱟ ᱡᱮ ᱱᱩᱭ ᱫᱚ ᱚᱵᱚᱥᱥᱳᱭ ᱠᱚ ᱢᱟᱨᱰᱟᱨ ᱟᱠᱟᱫᱮᱭᱟ ᱠᱚ ᱮᱵᱚᱝ ᱫᱷᱚᱨᱥᱚᱱ ᱟᱠᱟᱫᱮᱭᱟ ᱠᱚ᱾ ᱟᱪᱪᱷᱟ᱾ ᱫᱷᱚᱨᱥᱚᱱ ᱠᱟᱛᱮ ᱠᱚ ᱢᱟᱨᱰᱟᱨ ᱟᱠᱟᱫᱮᱭᱟ᱾ ᱛᱚ ᱱᱚᱣᱟ ᱜᱮ ᱟᱞᱮ ᱫᱚᱞᱮ ᱢᱚᱱᱮᱭᱮᱫᱟ, ᱪᱮᱫᱟᱜ ᱱᱚᱣᱟ ᱪᱷᱟᱲᱟ ᱮᱴᱟᱜ ᱠᱳᱱᱳ ᱠᱟᱨᱚᱱ ᱟᱞᱮ ᱱᱤᱛ ᱦᱚᱸ ᱵᱟᱞᱮ ᱯᱟᱸᱡᱟ ᱧᱟᱢ ᱟᱠᱟᱫᱟ᱾ ᱮᱵᱚᱝ ᱟᱞᱮ ᱱᱚᱰᱮ ᱢᱤᱫᱴᱟᱝ ᱠᱟᱛᱷᱟ ᱞᱮ ᱫᱟᱹᱵᱤᱭᱮᱫᱟ ᱡᱮ ᱡᱟᱦᱟᱸᱭ ᱱᱚᱝᱠᱟ ᱵᱮᱵᱟᱹᱲᱤᱡ ᱠᱚ ᱠᱟᱹᱢᱤ ᱟᱠᱟᱫᱟ, ᱡᱟᱛᱮ ᱩᱱᱠᱩ ᱵᱚᱛᱚᱨ ᱦᱚᱪᱚ ᱞᱮᱠᱟᱱ ᱥᱟᱥᱛᱤ ᱦᱩᱭᱩᱜ ᱢᱟ, ᱮᱵᱚᱝ ᱦᱟᱯᱮᱱ ᱫᱤᱱ ᱨᱮ ᱱᱚᱣᱟ ᱴᱚᱞᱟ ᱨᱮ ᱡᱟᱛᱮ ᱚᱱᱠᱟᱱ ᱵᱮᱵᱟᱹᱲᱤᱡ ᱠᱟᱹᱢᱤ ᱞᱟᱹᱜᱤᱫ ᱛᱮ ᱡᱮᱱᱚ ᱫᱤᱞ ᱫᱟᱲᱮ ᱟᱞᱚ ᱠᱚ ᱧᱟᱢ ᱢᱟ ᱩᱱᱠᱩ ᱵᱟᱹᱭᱨᱤ ᱠᱚ, ᱱᱚᱣᱟ ᱨᱮᱭᱟᱜ ᱵᱮᱵᱚᱥᱛᱷᱟ ᱯᱨᱚᱥᱟᱥᱚᱱ ᱦᱟᱛᱟᱣ ᱦᱩᱭᱩᱜ ᱛᱟᱠᱚᱣᱟ᱾ ᱟᱨ ᱵᱟᱝᱠᱷᱟᱱ ᱫᱚ ᱯᱨᱚᱥᱟᱥᱚᱱᱟᱜ ᱪᱚᱴ ᱥᱮᱫ ᱟᱞᱮ ᱦᱚᱸᱞᱮ ᱛᱟᱲᱟᱢ ᱞᱟᱦᱟᱭ ᱜᱮᱭᱟ ᱦᱟᱸᱜ, ᱱᱚᱝᱠᱟ ᱜᱮ ᱢᱚᱱᱮ ᱫᱚ ᱟᱞᱮ᱾ ᱟᱢᱟᱜ ᱧᱩᱛᱩᱢ? ᱤᱧᱟᱹᱜ ᱧᱩᱛᱩᱢ ᱫᱚ ᱥᱚᱛᱤᱞᱟᱞ ᱢᱩᱨᱢᱩ, ᱤᱧ ᱫᱚ ᱵᱤᱨᱵᱷᱩᱢ ᱡᱮᱞᱟ ᱯᱟᱨᱟᱱᱤᱠ ᱠᱟᱹᱱᱟᱹᱧ, ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱚᱦᱟᱨ ᱜᱮ᱾ ᱵᱟᱵᱟ, ᱟᱢᱟᱜ ᱧᱩᱛᱩᱢ ᱫᱚ? ᱡᱚᱦᱟᱨ ᱜᱮ, ᱤᱧᱟᱹᱜ ᱧᱩᱛᱩᱢ ᱫᱚ ᱵᱤᱥᱩ ᱦᱟᱸᱥᱫᱟ, ᱛᱚᱞᱞᱟᱴ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱪᱪᱷᱟ, ᱱᱚᱰᱮ ᱛᱤᱦᱤᱧ ᱟᱢ ᱠᱟᱜᱟᱥ ᱦᱚᱨᱢᱚᱱ ᱰᱟᱸᱜᱟ ᱛᱮᱢ ᱦᱮᱡ ᱟᱠᱟᱱᱟ, ᱚᱸᱰᱮ ᱪᱮᱫ ᱠᱷᱟᱹᱛᱤᱨᱮᱢ ᱦᱮᱡ ᱟᱠᱟᱱᱟ? ᱤᱧ ᱛᱤᱦᱤᱧ ᱱᱚᱣᱟ ᱠᱟᱜᱟᱥ ᱦᱚᱨᱢᱚᱱ ᱰᱟᱸᱜᱟ, ᱯᱳᱥᱴ ᱚᱯᱷᱤᱥ ᱵᱮᱞᱤᱭᱟ, ᱛᱷᱟᱱᱟ ᱥᱟᱸᱭᱛᱤᱭᱟ, ᱱᱚᱰᱮ ᱦᱮᱡ ᱦᱩᱭ ᱠᱟᱱᱟ ᱯᱟᱨᱵᱚᱛᱤ ᱦᱮᱢᱵᱨᱚᱢ ᱧᱩᱛᱩᱢᱟᱱ ᱢᱤᱫᱴᱮᱱ ᱟᱵᱚ ᱥᱟᱱᱛᱟᱲ ᱜᱚᱜᱚ ᱦᱚᱲ ᱪᱮᱛᱟᱱ ᱨᱮ ᱵᱟᱹᱭᱨᱤᱣᱟᱜ ᱵᱮᱵᱟᱹᱲᱤᱡ ᱚᱛᱛᱟᱪᱟᱨ ᱪᱟᱞᱟᱣ ᱠᱟᱱᱟ᱾ ᱱᱚᱰᱮᱱ ᱠᱚ ᱴᱚᱞᱟ ᱨᱮᱱ ᱦᱚᱲ ᱠᱚᱴᱷᱮᱱ ᱠᱷᱚᱵᱚᱨ ᱤᱧ ᱟᱸᱡᱚᱢ ᱠᱮᱫᱟ, ᱵᱟᱝᱢᱟ ᱩᱱᱤ ᱡᱟᱦᱟᱸᱭ ᱯᱟᱨᱵᱚᱛᱤ ᱦᱮᱢᱵᱨᱚᱢᱮ ᱧᱟᱢ ᱟᱠᱟᱱ, ᱩᱱᱤ ᱫᱚ ᱚᱨᱫᱷᱚᱱᱚᱜᱽᱱᱚ ᱚᱵᱚᱥᱛᱷᱟᱭ, ᱚᱨᱛᱷᱟᱛ ᱪᱮᱫ, ᱦᱚᱲᱢᱚ ᱨᱮ ᱠᱤᱪᱨᱤᱡ ᱵᱟᱝ ᱛᱟᱦᱮᱸ ᱠᱟᱱ ᱛᱟᱭᱟ᱾ ᱱᱚᱣᱟᱛᱮ ᱵᱟᱲᱟᱭᱚᱜ ᱠᱟᱱᱟ, ᱮᱵᱚᱝ ᱢᱮᱫᱦᱟ ᱠᱚᱨᱮ ᱜᱷᱩᱥᱟᱹᱣ ᱫᱟᱜ, ᱠᱤᱪᱨᱤᱡ ᱢᱚᱪᱟ ᱨᱮᱠᱚ ᱴᱷᱮᱞᱟᱣ ᱵᱷᱚᱨᱟᱣ ᱟᱫᱮ ᱛᱟᱦᱮᱸᱜᱼᱟ᱾ ᱱᱚᱣᱟ ᱠᱚᱛᱮ ᱵᱟᱲᱟᱭᱚᱜ ᱠᱟᱱᱟ, ᱱᱩᱭ ᱫᱚ ᱵᱮᱥ ᱠᱚᱭᱮᱠ ᱡᱚᱱ ᱛᱮᱠᱚ ᱫᱷᱚᱨᱥᱚᱱ ᱠᱟᱫᱮᱭᱟ, ᱜᱚᱡ ᱠᱟᱛᱮ ᱢᱤᱫᱴᱮᱱ ᱥᱟᱲᱦᱟ ᱵᱩᱴᱟᱹ ᱨᱮᱠᱚ ᱥᱟᱹᱲᱤ ᱛᱮ ᱱᱟᱥᱮᱭᱟᱜ ᱠᱚ ᱦᱚᱴᱚᱜ ᱠᱚ ᱛᱚᱞ ᱠᱟᱜ ᱛᱟᱭᱟ ᱟᱨ ᱠᱚ ᱴᱮᱸᱰᱟᱨ ᱠᱟᱫᱮᱭᱟ᱾ ᱱᱚᱣᱟ ᱢᱚᱱᱮ ᱦᱩᱭᱩᱜ ᱠᱟᱱᱟ ᱡᱮ ᱱᱩᱠᱩ ᱵᱟᱹᱭᱨᱤ ᱠᱚ ᱡᱮᱴᱩᱠᱩ ᱠᱟᱹᱢᱤ ᱟᱠᱟᱫ, ᱱᱩᱠᱩᱣᱟᱜ ᱡᱮᱱᱚ ᱥᱟᱹᱥᱛᱤ ᱦᱩᱭᱩᱜ ᱛᱟᱠᱚ, ᱠᱚᱴᱷᱳᱨ ᱠᱷᱚᱡ ᱠᱚᱴᱷᱳᱨᱛᱚᱢᱚ, ᱡᱮᱢᱚᱱ ᱫᱚᱨᱠᱟᱨ ᱦᱚᱞᱮ ᱱᱩᱠᱩ ᱯᱩᱞᱤᱥ ᱯᱨᱚᱥᱟᱥᱚᱱ ᱦᱮᱡ ᱠᱟᱛᱮ ᱦᱚᱸ ᱡᱮᱵᱷᱟᱵᱮ ᱵᱩᱡᱷᱟᱹᱜ ᱠᱟᱱᱟ, ᱵᱟᱠᱚ ᱜᱚᱲᱚ ᱟᱠᱚ ᱠᱟᱱᱟ, ᱩᱞᱴᱟᱹᱣ ᱟᱵᱟᱨ ᱡᱟᱦᱟᱸᱭ ᱟᱡᱨᱮᱱ ᱵᱟᱵᱟ ᱦᱚᱲ ᱠᱟᱱᱟᱭ, ᱯᱟᱨᱵᱚᱛᱤ ᱦᱮᱢᱵᱨᱚᱢ ᱨᱮᱱ ᱵᱟᱵᱟ ᱦᱚᱲ ᱪᱷᱩᱛᱟᱹᱨ ᱦᱮᱢᱵᱨᱚᱢ, ᱯᱩᱞᱤᱥ ᱵᱟᱝᱢᱟ ᱩᱱᱤ ᱠᱚ ᱥᱟᱵ ᱤᱫᱤ ᱞᱮᱫᱮᱭᱟ ᱟᱢᱩᱫᱽᱯᱩᱨ ᱯᱷᱟᱹᱲᱤ ᱛᱮ᱾ ᱛᱟᱦᱚᱞᱮ ᱟᱡᱨᱮᱱ ᱜᱚᱜᱚ ᱦᱚᱲ ᱚᱸᱰᱮ ᱫᱷᱚᱨᱥᱚᱱ ᱠᱟᱛᱮ, ᱜᱚᱡ ᱠᱟᱛᱮ ᱠᱚ ᱴᱮᱸᱰᱟᱨ ᱠᱟᱫᱮᱭᱟ, ᱦᱚᱴᱚᱜ ᱨᱮᱠᱚ ᱵᱟᱵᱮᱨ ᱟᱫᱮᱭᱟ᱾ ᱩᱞᱴᱟᱹᱣ ᱛᱮ ᱟᱵᱟᱨ ᱟᱡᱨᱮᱱ ᱵᱟᱵᱟ ᱦᱚᱲ ᱜᱮ ᱵᱚᱞᱮ ᱯᱩᱞᱤᱥ ᱠᱚ ᱵᱚᱛᱚᱨ ᱦᱚᱪᱚᱭᱮᱫᱮ ᱠᱟᱱᱟ, ᱵᱟᱝᱢᱟ ᱟᱢᱜᱮᱢ ᱜᱚᱡ ᱠᱟᱫᱮᱭᱟ᱾ ᱟᱪᱪᱷᱟ, ᱞᱟᱹᱭ ᱵᱤᱱ᱾ ᱛᱚ ᱱᱚᱜᱼᱚ ᱱᱚᱣᱟ ᱤᱭᱟᱹᱛᱮ ᱟᱞᱮ ᱠᱷᱚᱵᱚᱨ ᱟᱸᱡᱚᱢ ᱠᱟᱛᱮ ᱫᱟᱹᱲ ᱟᱹᱜᱩ ᱠᱟᱫᱟᱞᱮ᱾ ᱱᱩᱠᱩ ᱴᱚᱞᱟ ᱨᱮᱱ ᱦᱚᱲ ᱱᱤᱭᱮ ᱟᱞᱮ ᱫᱚᱨᱠᱷᱟᱥᱛᱚ ᱵᱮᱱᱟᱣ ᱠᱟᱛᱮ ᱛᱤᱦᱤᱧ ᱟᱢᱩᱫᱽᱯᱩᱨ ᱟᱣᱩᱴᱯᱳᱥᱴ ᱡᱟᱦᱟᱸ ᱯᱷᱟᱹᱲᱤ, ᱚᱸᱰᱮ ᱡᱚᱢᱟ ᱦᱩᱭᱩᱜᱼᱟ᱾ ᱴᱚᱞᱟ ᱠᱷᱚᱱ 10-12 ᱡᱚᱱ ᱱᱤᱭᱮ ᱥᱮᱱ ᱠᱟᱛᱮ ᱱᱚᱣᱟ ᱞᱮ ᱡᱚᱢᱟᱭᱟ᱾ ᱟᱞᱮ ᱱᱚᱣᱟ ᱯᱩᱞᱤᱥ ᱯᱨᱚᱥᱟᱥᱚᱱ ᱴᱷᱮᱱ ᱞᱮ ᱜᱟᱞᱢᱟᱨᱟᱣᱟ, ᱩᱱᱠᱩ ᱞᱮ ᱢᱮᱛᱟ ᱠᱚᱣᱟ, ᱟᱯᱮ ᱪᱮᱫ ᱥᱴᱮᱯ ᱯᱮ ᱦᱟᱛᱟᱣ ᱮᱫᱟ, ᱱᱚᱣᱟ ᱞᱟᱹᱜᱤᱫ ᱪᱮᱫ ᱯᱮ ᱵᱮᱵᱚᱥᱛᱷᱟᱭᱮᱫᱟ? ᱡᱩᱫᱤ ᱵᱟᱯᱮ ᱵᱮᱵᱚᱥᱛᱷᱟᱭ ᱠᱷᱟᱡ, ᱦᱟᱯᱮᱱ ᱫᱤᱱ ᱨᱮ ᱛᱟᱦᱚᱞᱮ ᱟᱞᱮ ᱱᱚᱣᱟ ᱞᱟᱹᱜᱤᱫ ᱠᱚᱲᱟ ᱥᱴᱮᱯ ᱞᱮ ᱦᱟᱛᱟᱣᱟ ᱮᱵᱚᱝ ᱰᱟᱦᱟᱨ ᱦᱚᱸᱞᱮ ᱡᱟᱸᱜᱮ ᱫᱟᱲᱮᱭᱟᱜᱼᱟ᱾ ᱛᱤᱦᱤᱧ ᱡᱟᱦᱟᱸ ᱯᱟᱨᱵᱚᱛᱤ ᱦᱮᱢᱵᱨᱚᱢᱟᱜ ᱡᱟᱦᱟᱸ ᱱᱟᱦᱟᱪᱟᱨ ᱞᱮᱠᱟᱛᱮ ᱦᱩᱭ ᱟᱠᱟᱱᱟ, ᱚᱱᱟ ᱟᱢ ᱪᱮᱫ ᱮᱢ ᱢᱚᱱᱮᱭᱮᱫᱟ? ᱟᱨ ᱚᱠᱟ ᱨᱮᱯᱮ ᱧᱟᱢ ᱠᱮᱫᱮᱭᱟ, ᱪᱮᱫ ᱵᱷᱟᱵᱮ ᱯᱮ ᱧᱟᱢ ᱠᱟᱫᱮᱭᱟ? ᱤᱧ ᱫᱚᱧ ᱢᱚᱱᱮᱭᱮᱫᱟ, ᱥᱮ ᱟᱞᱮ ᱫᱚᱞᱮ ᱢᱚᱱᱮ ᱠᱟᱫᱟ ᱡᱮ ᱩᱱᱤ ᱫᱚ ᱫᱷᱚᱨᱥᱚᱱ ᱠᱟᱛᱮ ᱠᱚ ᱟᱠᱟᱣ ᱠᱟᱫᱮᱭᱟ᱾ ᱟᱨ ᱡᱟᱦᱟᱸ ᱞᱮ ᱧᱮᱞ ᱧᱟᱢ ᱠᱮᱫᱮᱭᱟ ᱡᱮ ᱟᱠᱟᱣ ᱠᱟᱫᱮᱭᱟ ᱠᱚ, ᱟᱨ ᱩᱱᱤᱭᱟᱜ ᱩᱞᱚᱝᱜᱚ ᱚᱵᱚᱥᱛᱷᱟ ᱨᱮᱞᱮ ᱧᱟᱢ ᱠᱟᱫᱮᱭᱟ᱾ ᱟᱨ ᱡᱮ ᱤᱱᱟᱹ ᱛᱟᱭᱱᱚᱢ ᱟᱞᱮ ᱯᱩᱞᱤᱥ ᱯᱨᱚᱥᱟᱥᱚᱱ ᱞᱮ ᱵᱟᱲᱟᱭ ᱦᱚᱪᱚ ᱠᱮᱫ ᱠᱚᱣᱟ ᱥᱮᱞᱮ ᱠᱷᱚᱵᱚᱨᱟᱫ ᱠᱚᱣᱟ, ᱟᱨ ᱩᱱᱠᱩ ᱫᱚᱠᱚ ᱦᱮᱡ ᱮᱱᱟ᱾ ᱟᱨ ᱡᱮ ᱡᱟᱛᱮ ᱡᱮᱱᱚ ᱩᱱᱤ ᱡᱟᱦᱟᱸᱭ ᱱᱚᱝᱠᱟᱱᱟᱜ ᱠᱟᱹᱨᱤᱜᱚᱨᱮ ᱪᱟᱞᱟᱣ ᱟᱠᱟᱫ, ᱫᱷᱚᱨᱥᱚᱱ ᱵᱟᱝ, ᱛᱤᱦᱤᱧ ᱡᱟᱦᱟᱸ ᱯᱩᱞᱤᱥ ᱦᱮᱡ ᱠᱟᱛᱮ ᱯᱩᱞᱤᱥ ᱪᱮᱫ ᱠᱚ ᱪᱤᱠᱟ ᱠᱮᱫᱟ? ᱦᱮᱸ, ᱩᱱᱠᱩ ᱫᱚᱠᱚ ᱧᱮᱞ ᱤᱫᱤ ᱠᱮᱫᱮᱭᱟ, ᱟᱨ ᱢᱮᱱᱠᱷᱟᱱ ᱨᱤᱯᱳᱨᱴ ᱦᱟᱛᱟᱣ ᱠᱟᱛᱮ ᱠᱚ ᱤᱫᱤ ᱠᱮᱫᱮᱭᱟ᱾ ᱟᱨ ᱡᱮ ᱨᱤᱯᱳᱨᱴ ᱨᱮ ᱟᱞᱮ ᱞᱮ ᱧᱮᱞᱮᱫ ᱠᱚᱣᱟ ᱡᱮ ᱦᱚᱭᱛᱳ ᱟᱞᱮ ᱫᱚ ᱴᱷᱤᱠ ᱢᱚᱛᱚ ᱨᱤᱯᱳᱨᱴ, ᱢᱟᱱᱮ ᱡᱟᱛᱮ ᱡᱮᱱᱚ ᱩᱱᱤ ᱦᱚᱲᱟᱜ ᱥᱟᱡᱟ ᱦᱩᱭᱩᱜ, ᱚᱱᱠᱟ ᱞᱮᱠᱟ ᱫᱚ ᱵᱟᱞᱮ ᱟᱹᱭᱠᱟᱹᱣᱮᱫ ᱠᱚᱣᱟ᱾ ᱟᱫᱚ ᱚᱱᱟᱛᱮ ᱡᱟᱛᱮ ᱡᱮᱱᱚ ᱩᱱᱤ ᱦᱚᱲ ᱥᱟᱡᱟ ᱦᱩᱭᱩᱜ ᱛᱟᱭ ᱢᱟ, ᱦᱮᱸ, ᱚᱱᱠᱟ ᱞᱟᱹᱜᱤᱫ ᱛᱮ ᱟᱨᱦᱚᱸ ᱟᱞᱮ ᱢᱟᱹᱡᱷᱤ ᱯᱟᱨᱜᱟᱱᱟ ᱴᱷᱮᱱ ᱞᱮ ᱛᱮᱦᱮᱧ ᱟᱯᱮ ᱪᱮᱫ ᱯᱮ ᱢᱚᱱᱮᱭᱮᱫᱟ, ᱪᱮᱫ ᱵᱷᱟᱵᱮ ᱠᱚ ᱱᱩᱭ ᱠᱚ ᱢᱟᱨᱰᱟᱨ ᱟᱠᱟᱫᱮᱭᱟ ᱥᱮ ᱟᱨᱚ ᱠᱤᱪᱷᱩ ᱚᱱᱱᱚ ᱠᱤᱪᱷᱩ ᱟᱯᱮ ᱯᱮ ᱢᱚᱱᱮᱭᱮᱫᱟ? ᱟᱞᱮ ᱩᱱᱤ ᱫᱚ ᱫᱷᱚᱨᱥᱚᱱ ᱠᱟᱛᱮ ᱠᱚ ᱢᱟᱨᱰᱟᱨ ᱦᱚᱴᱚ ᱟᱠᱟᱫᱮᱭᱟ᱾ ᱟᱨ ᱠᱚ ᱟᱠᱟ ᱦᱚᱴᱚ ᱠᱟᱫᱮᱭᱟ᱾ ᱟᱫᱚ ᱚᱱᱟᱛᱮ ᱟᱞᱮ ᱞᱮ ᱢᱟᱹᱡᱷᱤ ᱯᱟᱨᱜᱟᱱᱟ ᱴᱷᱮᱱ ᱦᱚᱸᱞᱮ ᱟᱨᱫᱟᱥ ᱮᱫᱟ ᱡᱮ ᱡᱟᱛᱮ ᱡᱮᱱᱚ ᱱᱚᱝᱠᱟᱱ ᱦᱚᱲᱟᱜ ᱥᱟᱹᱡᱟᱹᱭ ᱡᱮᱱᱚ ᱦᱩᱭᱩᱜ ᱢᱟ, ᱟᱨ ᱡᱮᱱᱚ ᱯᱩᱞᱤᱥ ᱯᱨᱚᱥᱟᱥᱚᱱ ᱴᱷᱮᱱ ᱦᱚᱸ ᱡᱮᱱᱚ ᱡᱚᱛᱚ ᱦᱚᱲ ᱛᱮᱵᱚᱱ ᱫᱟᱹᱵᱤ ᱢᱟ ᱡᱮ ᱟᱞᱮ ᱥᱚᱴᱷᱤᱠ ᱨᱤᱯᱳᱨᱴ ᱡᱮᱱᱚ ᱞᱮ ᱧᱟᱢ ᱢᱟ ᱟᱨ ᱩᱱᱤ ᱦᱚᱲᱟᱜ ᱡᱮᱱᱚ ᱥᱟᱡᱟ ᱦᱩᱭ ᱦᱚᱪᱚᱜᱮ ᱢᱟ᱾ ᱟᱪᱪᱷᱟ, ᱩᱱᱠᱩ ᱦᱚᱲ ᱠᱚ ᱥᱟᱵᱚᱜ ᱢᱟ᱾ ᱦᱮᱸ᱾ ᱟᱢᱟᱜ ᱧᱩᱛᱩᱢ ᱫᱚ? ᱤᱧᱟᱹᱝ ᱧᱩᱛᱩᱢ ᱫᱚ ᱞᱩᱠᱷᱤᱨᱟᱢ ᱴᱩᱰᱩ, ᱱᱚᱣᱟ ᱠᱟᱜᱟᱥ ᱦᱚᱨᱚᱢᱚᱱ ᱰᱟᱸᱜᱟ ᱨᱮᱱ ᱵᱟᱥᱤᱱᱫᱟ ᱨᱮᱜᱮ, ᱡᱟᱦᱟᱸ ᱦᱚᱲ ᱫᱚ ᱢᱟᱛᱠᱚᱢ ᱴᱚᱞᱟ ᱠᱚ ᱢᱮᱛᱟᱜ ᱠᱟᱱᱟ ᱟᱨ ᱫᱤᱠᱩ ᱫᱚ ᱦᱚᱨᱚᱢᱚᱱ ᱰᱟᱸᱜᱟ ᱠᱚ ᱢᱮᱛᱟᱜᱼᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱳᱜᱮ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾